ᱡᱚᱭᱨᱟᱢ ᱢᱟᱦᱟᱛᱚ, ᱡᱟᱦᱟᱸᱭ ᱫᱚ ᱢᱤᱫᱴᱮᱱ ᱯᱟᱨᱴᱤ ᱵᱮᱱᱟᱣ ᱟᱠᱟᱫᱼᱟ ᱡᱷᱟᱲᱠᱷᱚᱸᱰ ᱯᱚᱱᱚᱛ ᱨᱮ, ᱡᱷᱟᱲᱠᱷᱚᱸᱰ ᱞᱳᱠᱛᱟᱱᱛᱨᱤᱠ ᱠᱨᱟᱱᱛᱤᱠᱟᱨᱤ ᱢᱳᱨᱪᱟ, ᱩᱱᱤ ᱟᱭᱟᱜ ᱯᱟᱨᱴᱤ ᱠᱷᱚᱱ ᱢᱤᱫᱴᱮᱱ ᱟᱹᱫᱤᱵᱟᱹᱥᱤ ᱜᱚᱜᱚ ᱦᱚᱲᱮ ᱩᱰᱩᱠ ᱠᱮᱫᱮᱭᱟ, ᱢᱤᱫᱴᱮᱱ ᱟᱹᱫᱤᱵᱟᱹᱥᱤ ᱵᱤᱴᱤ, ᱡᱟᱦᱟᱸᱭ ᱫᱚ ᱡᱷᱟᱲᱠᱷᱚᱸᱰ ᱞᱳᱠᱛᱟᱱᱛᱨᱤᱠ ᱠᱨᱟᱱᱛᱤᱠᱟᱨᱤ ᱢᱳᱨᱪᱟ ᱨᱮ ᱟᱹᱰᱤ ᱡᱳᱨ ᱛᱮ ᱩᱱᱤ ᱞᱤᱰᱟᱨᱥᱤᱯ ᱮᱫ ᱠᱟᱱ ᱛᱟᱦᱮᱱᱟ, ᱩᱱᱤ ᱟᱭᱟᱜ ᱯᱟᱨᱴᱤ ᱠᱷᱚᱱᱮ ᱩᱰᱩᱠ ᱠᱮᱫᱮᱭᱟ᱾ ᱟᱨ ᱩᱱᱤ ᱡᱟᱦᱟᱸᱭ ᱟᱹᱫᱤᱵᱟᱹᱥᱤ ᱵᱤᱴᱤ ᱠᱟᱱᱟᱭ ᱥᱮ ᱟᱹᱫᱤᱵᱟᱹᱥᱤ ᱜᱚᱜᱚ ᱦᱚᱲ ᱠᱟᱱᱟᱭ, ᱩᱱᱤᱭᱟᱜ ᱧᱩᱛᱩᱢ ᱫᱚ ᱱᱤᱥᱟ ᱵᱷᱟᱜᱚᱛ᱾ ᱛᱚ ᱩᱱᱤᱜᱮ ᱡᱚᱭᱨᱟᱢ ᱢᱟᱦᱟᱛᱚ ᱫᱚ ᱟᱭᱟᱜ ᱯᱟᱨᱴᱤ ᱠᱷᱚᱱᱮ ᱩᱰᱩᱠ ᱠᱮᱫᱮᱭᱟ᱾ ᱛᱚ ᱪᱮᱫᱟᱜ ᱮ ᱩᱰᱩᱠ ᱠᱮᱫᱮᱭᱟ, ᱚᱱᱟ ᱵᱟᱰᱟᱭ ᱞᱟᱹᱜᱤᱫ ᱛᱮ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ, ᱟᱨ ᱚᱱᱟ ᱥᱟᱶᱛᱮ ᱢᱤᱫ ᱵᱟᱨ ᱮᱴᱟᱜᱟᱜ ᱦᱚᱸᱵᱚᱱ ᱠᱟᱛᱷᱟᱭᱟ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱤᱧ ᱟᱛᱟᱝ ᱫᱟᱨᱟᱢᱮᱫ ᱯᱮᱭᱟ᱾ ᱛᱚ ᱟᱪᱠᱟ ᱜᱮ ᱱᱚᱣᱟ ᱢᱤᱫᱴᱮᱱ ᱠᱷᱚᱵᱚᱨ ᱧᱟᱢ ᱮᱱᱟ, ᱵᱟᱝᱢᱟ ᱡᱮ ᱱᱤᱥᱟ ᱵᱷᱟᱜᱚᱛ, ᱡᱟᱦᱟᱸᱭ ᱫᱚ ᱡᱷᱟᱲᱠᱷᱚᱸᱰ ᱞᱳᱠᱛᱟᱱᱛᱨᱤᱠ ᱠᱨᱟᱱᱛᱤᱠᱟᱨᱤ ᱢᱳᱨᱪᱟ, JLKM, ᱡᱟᱦᱟᱸ ᱫᱚ ᱴᱟᱭᱜᱟᱨ ᱡᱚᱭᱨᱟᱢ ᱢᱟᱦᱟᱛᱚᱣᱟᱜ ᱯᱟᱨᱴᱤ ᱠᱟᱱᱟ, ᱚᱱᱟ ᱠᱷᱚᱱ ᱠᱚ ᱩᱰᱩᱠ ᱠᱮᱫᱮᱭᱟ᱾ ᱛᱚ ᱪᱮᱫᱟᱜ ᱠᱚ ᱩᱰᱩᱠ ᱠᱮᱫᱮᱭᱟ? ᱛᱚ ᱚᱱᱟ ᱨᱮᱱᱟᱜ ᱚᱡᱮ ᱠᱚ ᱞᱟᱹᱭ ᱠᱮᱜᱼᱟ, ᱵᱟᱝᱢᱟ ᱩᱱᱤ ᱫᱚ ᱚᱱᱟ ᱟᱠᱚ ᱯᱟᱨᱴᱤᱭᱟᱜ ᱡᱟᱦᱟᱸ ᱥᱚᱝᱵᱤᱫᱷᱟᱱ ᱢᱮᱱᱟᱜ ᱛᱟᱠᱚᱣᱟ, ᱡᱟᱦᱟᱸ ᱱᱤᱭᱚᱢ ᱢᱮᱱᱟᱜ ᱛᱟᱠᱚᱣᱟ, ᱚᱱᱟ ᱠᱷᱚᱱ ᱩᱞᱴᱟᱹᱭ ᱨᱚᱲ ᱠᱮᱜᱼᱟ ᱵᱟᱝᱢᱟ᱾ ᱛᱚᱵᱮ ᱤᱧ ᱡᱚᱠᱷᱚᱱᱤᱧ ᱧᱮᱞ ᱠᱮᱜᱼᱟ ᱪᱮᱫ ᱠᱚᱭ ᱨᱚᱲ ᱠᱮᱜᱼᱟ ᱩᱞᱴᱟᱹ ᱫᱚ, ᱛᱚ ᱩᱱᱤ ᱦᱟᱸᱜ ᱢᱤᱫ ᱵᱟᱨ ᱪᱮᱱᱮᱞ ᱨᱮ ᱚᱱᱠᱟ ᱟᱭᱟᱜ ᱠᱟᱛᱷᱟᱭ ᱮᱢ ᱟᱠᱟᱜᱼᱟ, ᱠᱩᱞᱤ ᱠᱟᱫᱮᱭᱟ ᱠᱚ, ᱛᱚ ᱚᱱᱟᱨᱮ ᱱᱚᱣᱟ ᱠᱟᱛᱷᱟ ᱜᱮ ᱨᱚᱲ ᱟᱠᱟᱜᱼᱟᱭ ᱡᱮ ᱡᱟᱦᱟᱸᱭ ᱫᱚ ᱠᱩᱲᱵᱤ, ᱡᱟᱦᱟᱸᱭ ᱫᱚ ᱡᱚᱭᱨᱟᱢ ᱢᱟᱦᱟᱛᱚ ᱦᱚᱸ ᱢᱤᱫᱴᱮᱱ ᱠᱩᱲᱵᱤ ᱱᱮᱛᱟ ᱠᱟᱱ ᱜᱮᱭᱟᱭ, ᱠᱩᱲᱵᱤ ᱡᱟᱹᱛᱤ ᱠᱷᱚᱱ ᱠᱟᱱ ᱜᱮᱭᱟᱭ, ᱡᱟᱦᱟᱸᱭ ᱫᱚ ᱠᱩᱲᱵᱤ, ᱩᱱᱠᱩ ᱱᱤᱛᱚᱜ ST reservation ᱠᱚ ᱦᱟᱛᱟᱣ ᱞᱟᱹᱜᱤᱫ, ST reservation ᱛᱟᱞᱟᱨᱮ ᱟᱠᱚ ᱦᱚᱸᱠᱚ ᱵᱚᱞᱚᱱ ᱞᱟᱹᱜᱤᱫ᱾ ᱞᱟᱦᱟ ᱫᱚ ᱩᱱᱠᱩ ᱫᱚ OBC ᱨᱮᱠᱚ ᱛᱟᱦᱮᱸ ᱞᱮᱱᱟ, ᱢᱮᱱᱠᱷᱟᱱ ᱱᱤᱛᱚᱜ ᱫᱚ ST ᱨᱮ ᱵᱚᱞᱚᱱ ᱞᱟᱹᱜᱤᱫ ᱟᱹᱰᱤ ᱡᱟᱹᱥᱛᱤ ᱠᱚ ᱟᱱᱫᱳᱞᱚᱱ ᱟᱠᱟᱫᱼᱟ᱾ ᱢᱤᱫ ᱵᱚᱪᱷᱚᱨ ᱠᱷᱚᱱ ᱞᱟᱦᱟᱨᱮ ᱡᱚᱠᱷᱚᱱ ᱱᱚᱣᱟ ᱥᱚᱨᱠᱟᱨ ᱫᱚᱦᱲᱟ ᱛᱮ ᱱᱩᱭ ᱦᱮᱢᱚᱱᱛ ᱥᱚᱨᱮᱱ ᱥᱚᱨᱠᱟᱨ ᱵᱟᱭ ᱦᱮᱡ ᱟᱠᱟᱱ ᱛᱟᱦᱮᱱᱟ, ᱚᱱᱟ ᱠᱷᱚᱱ ᱞᱟᱦᱟᱨᱮ ᱩᱱᱠᱩ ᱟᱹᱰᱤᱜᱟᱱ ᱠᱚ ᱟᱱᱫᱳᱲ ᱞᱮᱜᱼᱟ, ᱟᱱᱫᱳᱞᱚᱱ ᱞᱮᱜᱼᱟ ᱠᱚ᱾ ᱟᱹᱰᱤ ᱫᱷᱟᱣ ᱨᱮᱞ ᱠᱚᱠᱚ ᱟᱠᱚᱴ ᱞᱮᱜᱼᱟ ᱠᱚ, ᱵᱟᱠᱚ ᱫᱟᱹᱲ ᱦᱚᱪᱚᱣᱟᱜ ᱛᱟᱦᱮᱱᱟ᱾ ᱢᱤᱫ ᱵᱟᱨ ᱫᱤᱱ ᱠᱚ ᱚᱱᱠᱟ ᱠᱚ ᱮᱥᱮᱫ ᱵᱟᱲᱟ ᱞᱮᱜᱼᱟ ᱠᱚ, ᱚᱱᱟ ᱥᱟᱶᱛᱮ ᱵᱚᱥ ᱠᱚᱦᱚᱸ ᱠᱚ ᱮᱥᱮᱫ ᱵᱟᱲᱟ ᱞᱮᱜᱼᱟ᱾ ᱟᱨ ᱚᱱᱟ ᱥᱟᱶᱛᱮ ᱟᱹᱰᱤ ᱡᱟᱭᱜᱟ ᱨᱮ ᱫᱷᱟᱨᱱᱟ ᱦᱚᱸᱠᱚ ᱮᱢ ᱵᱟᱲᱟ ᱞᱮᱜᱼᱟ, ᱫᱩᱯᱲᱩᱵ ᱦᱚᱸᱠᱚ ᱫᱮᱞᱟ ᱵᱟᱲᱟ ᱞᱮᱜᱼᱟ, ᱢᱮᱱᱠᱷᱟᱱ ᱵᱚᱱᱫᱚ ᱟᱠᱟᱱ ᱛᱟᱦᱮᱱᱟ᱾ ᱟᱨᱦᱚᱸ ᱱᱤᱛᱚᱜ ᱫᱚᱦᱲᱟ ᱛᱮ ᱟᱨᱦᱚᱸ ᱟᱠᱚᱣᱟᱜ ᱡᱟᱦᱟᱸ ᱟᱸᱫᱳᱲ ᱠᱟᱱᱟ, ᱟᱠᱚᱣᱟᱜ ᱡᱟᱦᱟᱸ ᱟᱱᱫᱳᱞᱚᱱ ᱠᱟᱱᱟ, ᱚᱱᱟ ᱠᱚ ᱮᱛᱚᱦᱚᱵ ᱟᱠᱟᱫᱼᱟ᱾ ᱟᱨ ᱱᱤᱛ ᱫᱚᱠᱚ ᱢᱮᱱᱮᱜᱼᱟ ᱡᱮ ᱟᱹᱰᱤ ᱡᱳᱨ ᱥᱟᱞᱟᱜ ᱱᱤᱛ ᱞᱮ ᱟᱱᱫᱳᱞᱚᱱᱟ᱾ ᱟᱨ ᱡᱟᱦᱟᱸᱭ ᱥᱴᱮᱴ ᱜᱚᱨᱢᱮᱱᱴ ᱠᱟᱱᱟᱭ, ᱡᱟᱦᱟᱸᱭ ᱨᱟᱡᱽ ᱥᱚᱨᱠᱟᱨ ᱠᱟᱱᱟᱭ, ᱩᱱᱤ ᱦᱚᱸ ᱵᱚᱦᱚᱜ ᱞᱮ ᱛᱤᱨᱩᱵ ᱦᱚᱪᱚᱭᱮᱭᱟ᱾ ᱟᱨ ᱚᱱᱟ ᱥᱟᱶᱛᱮ ᱡᱟᱦᱟᱸᱭ ᱠᱮᱱᱫᱨᱚ ᱥᱚᱨᱠᱟᱨ ᱠᱟᱱᱟᱭ, ᱥᱮᱱᱴᱨᱟᱞ ᱜᱚᱨᱢᱮᱱᱴ, ᱩᱱᱤ ᱦᱚᱸ ᱵᱚᱦᱚᱜ ᱞᱮ ᱛᱤᱨᱩᱵ ᱦᱚᱪᱚᱭᱮᱭᱟ᱾ ᱢᱟᱱᱮ ᱵᱟᱱᱟ ᱦᱚᱲ ᱵᱚᱦᱚᱜ ᱠᱚ ᱛᱩᱸᱵᱩᱫ ᱦᱚᱪᱚ ᱠᱤᱱᱟ, ᱢᱟᱱᱮ ᱟᱠᱚ ᱥᱟᱢᱟᱝ ᱨᱮᱠᱚ ᱛᱩᱸᱵᱩᱫ ᱦᱚᱪᱚ ᱠᱤᱱᱟ ᱠᱚ ᱵᱚᱦᱚᱜ, ᱟᱨ ᱩᱱᱠᱩᱣᱟᱜ ᱠᱟᱛᱷᱟ ᱠᱤᱱ ᱢᱟᱱᱟᱣᱟ᱾ ᱱᱚᱣᱟ ᱠᱷᱟᱹᱛᱤᱨ ᱛᱮ ᱩᱱᱠᱩ 6 ᱥᱤᱛᱚᱢᱵᱚᱨ ᱦᱤᱞᱳᱜ ᱦᱚᱞᱟ ᱫᱤᱞᱞᱤ ᱨᱮᱠᱚ ᱪᱟᱞᱟᱣ ᱞᱮᱱᱟ ᱟᱨ ᱡᱚᱱᱛᱚᱨ ᱢᱚᱱᱛᱚᱨ ᱨᱮ ᱚᱸᱰᱮ ᱠᱚ ᱢᱤᱴᱤᱝ ᱠᱮᱜᱼᱟ ᱠᱚ ᱟᱨ ᱠᱮᱱᱫᱨᱚ ᱥᱚᱨᱠᱟᱨ ᱫᱷᱟᱹᱵᱤᱡ, ᱥᱮᱱᱴᱨᱟᱞ ᱜᱚᱵᱷᱚᱨᱱᱢᱮᱱᱴ ᱫᱷᱟᱹᱵᱤᱡ ᱟᱠᱚᱣᱟᱜ ᱠᱟᱛᱷᱟ ᱠᱚ ᱤᱫᱤ ᱠᱮᱜᱼᱟ᱾ ᱛᱚ ᱚᱱᱟ ᱡᱟᱦᱟᱸ ᱟᱱᱫᱳᱞᱚᱱ ᱩᱱᱠᱩᱣᱟᱜ ᱛᱟᱦᱮᱸ ᱠᱟᱱᱟ, ᱡᱟᱦᱟᱸ ᱩᱱᱠᱩᱣᱟᱜ ᱡᱩᱞᱩᱥ ᱡᱟᱦᱟᱸ ᱛᱟᱦᱮᱸ ᱠᱟᱱ ᱛᱟᱠᱚᱣᱟ, ᱚᱸᱰᱮ ᱞᱟᱹᱜᱤᱫ ᱜᱮ ᱱᱚᱰᱮ ᱠᱷᱚᱱᱟᱜ, ᱡᱷᱟᱲᱠᱷᱚᱸᱰ ᱠᱷᱚᱱᱟᱜ ᱟᱹᱰᱤᱜᱟᱱ ᱠᱩᱲᱵᱤ ᱠᱚ ᱪᱟᱞᱟᱣ ᱞᱮᱱᱟ᱾ ᱛᱚ ᱚᱱᱟᱨᱮ ᱡᱟᱦᱟᱸ ᱰᱩᱢᱨᱤ ᱵᱤᱫᱷᱟᱱ ᱥᱚᱵᱷᱟ, ᱡᱟᱦᱟᱸ ᱫᱚ ᱴᱟᱭᱜᱟᱨ ᱡᱚᱭᱨᱟᱢ ᱢᱟᱦᱟᱛᱚᱣᱟᱜ ᱡᱟᱦᱟᱸ ᱫᱚ ᱵᱤᱫᱷᱟᱱ ᱥᱚᱵᱷᱟ ᱮᱨᱤᱭᱟ ᱠᱟᱱᱟ, ᱚᱸᱰᱮ ᱠᱷᱚᱱᱟᱜ ᱦᱚᱸ ᱟᱹᱰᱤᱜᱟᱱ ᱦᱚᱲ ᱠᱚ ᱪᱟᱞᱟᱣ ᱞᱮᱱᱟ᱾ ᱛᱚ ᱡᱟᱦᱟᱸᱭ ᱡᱷᱟᱲᱠᱷᱚᱸᱰ ᱢᱩᱠᱛᱤ ᱢᱳᱨᱪᱟ ᱨᱮ ᱡᱟᱦᱟᱸᱭ ᱠᱟᱹᱢᱤ ᱛᱟᱦᱮᱱᱟ, ᱡᱟᱦᱟᱸ ᱫᱚ ᱡᱚᱜᱚᱱᱱᱟᱛᱷ ᱢᱟᱦᱟᱛᱚ ᱨᱮᱱ ᱠᱚᱲᱟ ᱚᱠᱷᱤᱞᱮᱥ ᱢᱟᱦᱟᱛᱚ, ᱩᱱᱤ ᱦᱚᱸ ᱚᱸᱰᱮ ᱠᱷᱚᱱᱟᱜ ᱵᱚᱥ ᱮ ᱵᱷᱮᱡᱟᱣ ᱞᱮᱫᱼᱟ ᱟᱨ ᱩᱱᱠᱩ ᱦᱟᱹᱨᱭᱟᱹᱲ ᱡᱷᱟᱹᱱᱰᱤ ᱩᱫᱩᱜ ᱠᱟᱛᱮ ᱮ ᱵᱷᱮᱡᱟᱣ ᱞᱮᱫ ᱠᱚᱣᱟ᱾ ᱛᱚ ᱚᱱᱠᱟᱜᱮ, ᱪᱮᱫᱟᱜ ᱥᱮ ᱱᱚᱰᱮ ᱦᱟᱸᱜ ᱚᱱᱟ ᱵᱤᱫᱷᱟᱱ ᱥᱚᱵᱷᱟ ᱪᱷᱮᱛᱨᱚ ᱨᱮᱱᱟᱜ MLA area ᱨᱮᱱᱟᱜ ᱠᱟᱛᱷᱟ ᱠᱟᱱᱟ ᱟᱨ ᱚᱸᱰᱮ ᱠᱷᱚᱱ ᱜᱮ ᱴᱟᱭᱜᱟᱨ ᱡᱚᱭᱨᱟᱢ ᱢᱟᱦᱟᱛᱚ ᱦᱚᱸᱭ ᱡᱤᱛᱟᱹᱣ ᱠᱟᱱᱟ᱾ ᱛᱚ ᱩᱱᱤ ᱦᱚᱸ ᱦᱟᱹᱨᱭᱟᱹᱲ ᱡᱷᱟᱹᱱᱰᱤ ᱩᱫᱩᱜ ᱠᱟᱛᱮ ᱩᱱᱠᱩ ᱥᱟᱯᱳᱨᱴ ᱮ ᱮᱢᱟᱜ ᱠᱚ ᱛᱟᱦᱮᱱᱟ ᱡᱮ ᱫᱩ ᱪᱟᱞᱟᱜ ᱯᱮ ᱟᱨ ᱚᱸᱰᱮ ᱟᱱᱫᱳᱞᱚᱱ ᱛᱟᱵᱚᱱ ᱯᱮ᱾ ᱛᱚ ᱚᱱᱟ ᱠᱚ ᱠᱟᱛᱷᱟ ᱨᱮᱜᱮ ᱡᱚᱠᱷᱚᱱ ᱱᱤᱥᱟ ᱵᱷᱚᱜᱚᱛ ᱠᱚ ᱠᱩᱞᱤ ᱠᱮᱫᱮᱭᱟ ᱡᱮ ᱟᱢ ᱢᱟ ᱦᱟᱸᱜ ᱱᱚᱰᱮᱢ ᱵᱤᱨᱳᱫᱮᱜᱼᱟ, ᱡᱮ ᱢᱮᱱᱮᱫ ᱟᱢ ᱡᱮ ᱡᱟᱦᱟᱸ ᱞᱮᱠᱟ ᱛᱮᱦᱚᱸ ᱡᱮ ᱠᱩᱲᱵᱤ ᱫᱚ ᱥᱮ ᱠᱩᱲᱢᱤ ᱫᱚ ᱟᱹᱫᱤᱵᱟᱹᱥᱤ ᱵᱟᱠᱚ ᱵᱮᱱᱟᱣ ᱫᱟᱲᱮᱭᱟᱜᱼᱟ᱾ ᱟᱢ ᱢᱟ ᱱᱚᱣᱟᱢ ᱢᱮᱱᱮᱫᱼᱟ ᱡᱮ ᱡᱟᱦᱟᱸᱭ ᱜᱮ ᱡᱩᱫᱤ ᱟᱹᱫᱤᱵᱟᱹᱥᱤ ᱠᱟᱱᱟ ᱠᱚ, ᱛᱚ ᱩᱱᱠᱩ ᱫᱚ ᱡᱮ ᱟᱹᱫᱤᱵᱟᱹᱥᱤ ᱨᱮᱠᱚ ᱡᱚᱱᱚᱢᱚᱜ ᱛᱟᱦᱮᱱᱟ, ᱛᱚᱵᱮ ᱜᱮ ᱩᱱᱠᱩ ᱫᱚ ᱟᱹᱫᱤᱵᱟᱹᱥᱤ ᱠᱚ ᱵᱮᱱᱟᱜᱼᱟ, ᱮᱴᱟᱜ ᱠᱚᱫᱚ ᱦᱟᱸᱜ ᱟᱹᱫᱤᱵᱟᱹᱥᱤ ᱫᱚ ᱵᱟᱠᱚ ᱵᱮᱱᱟᱣ ᱫᱟᱲᱮᱭᱟᱜᱼᱟ᱾ ᱢᱮᱱᱠᱷᱟᱱ ᱟᱯᱮ ᱨᱮᱱ ᱡᱟᱦᱟᱸᱭ ᱥᱤᱱᱤᱭᱟᱨ ᱞᱤᱰᱟᱨ ᱠᱟᱱᱟᱭ, ᱡᱟᱦᱟᱸᱭ ᱫᱚ ᱡᱷᱟᱲᱠᱷᱚᱸᱰ ᱞᱳᱠᱛᱟᱱᱛᱨᱤᱠ ᱠᱨᱟᱱᱛᱤᱠᱟᱨᱤ ᱢᱳᱨᱪᱟ, JLKM ᱨᱮᱱ ᱥᱩᱯᱨᱤᱢᱳ ᱡᱟᱦᱟᱸᱭ ᱠᱟᱱᱟᱭ, ᱴᱟᱭᱜᱟᱨ ᱡᱚᱭᱨᱟᱢ ᱢᱟᱦᱟᱛᱚ, ᱩᱱᱤ ᱢᱟ ᱦᱟᱸᱜ ᱮ ᱥᱟᱯᱳᱨᱴ ᱮᱜᱼᱟ᱾ ᱛᱚ ᱩᱱ ᱜᱷᱟᱹᱲᱤᱡ ᱩᱱᱤ ᱱᱚᱣᱟᱭ ᱢᱮᱱ ᱠᱮᱜᱼᱟ ᱡᱮ ᱚᱱᱟ ᱫᱚ ᱟᱭᱟᱜ ᱵᱮᱯᱟᱨ ᱠᱟᱱᱟ ᱟᱨ ᱤᱧ ᱫᱚ ᱱᱚᱣᱟ ᱡᱟᱦᱟᱸ ᱤᱧ ᱢᱮᱱᱮᱜᱼᱟ, ᱱᱚᱣᱟ ᱫᱚ ᱤᱧᱟᱹᱜ ᱵᱮᱯᱟᱨ ᱠᱟᱱᱟ, ᱤᱧᱟᱹᱜ ᱥᱚᱢᱟᱡᱽ ᱞᱟᱹᱜᱤᱫ᱾ ᱟᱨ ᱤᱧᱟᱹᱜ ᱥᱚᱢᱟᱡᱽ ᱞᱟᱹᱜᱤᱫ ᱫᱚ ᱤᱧ ᱫᱚᱧ ᱨᱚᱲ ᱜᱮᱭᱟ, ᱟᱨ ᱤᱧᱟᱹᱜ ᱥᱚᱢᱟᱡᱽ ᱵᱟᱧᱪᱟᱣ ᱞᱟᱹᱜᱤᱫ ᱛᱮ ᱨᱚᱲ ᱜᱤᱭᱟᱹᱧ᱾ ᱟᱨ ᱤᱧᱟᱹᱜ ᱡᱟᱦᱟᱸ ᱟᱨᱚᱠᱪᱷᱚᱱ ᱠᱟᱱᱟ ᱥᱮ ᱤᱧᱟᱹᱜ ᱡᱟᱦᱟᱸ ᱡᱟᱭᱜᱟ ᱠᱟᱱᱟ, ᱚᱲᱟᱜ ᱡᱟᱭᱜᱟ ᱡᱟᱦᱟᱸ ᱠᱚ ᱮᱢ ᱟᱠᱟᱫᱤᱧᱟ, ᱚᱱᱟ ᱛᱟᱞᱟᱨᱮ ᱡᱟᱦᱟᱸ ᱡᱩᱫᱤ ᱮᱴᱟᱜ ᱦᱚᱲ ᱠᱚ ᱦᱤᱡᱩᱜᱼᱟ, ᱛᱚ ᱤᱧ ᱫᱚ ᱚᱸᱰᱮ ᱫᱚᱧ ᱨᱚᱲ ᱜᱮᱭᱟ ᱟᱨ ᱤᱧᱟᱹᱜ ᱡᱟᱦᱟᱸ ᱦᱚᱠ ᱟᱹᱭᱫᱟᱹᱨ ᱠᱟᱱᱟ, ᱚᱱᱟ ᱫᱚ ᱵᱟᱹᱧ ᱦᱟᱛᱟᱣ ᱦᱚᱪᱚ ᱟᱠᱚᱣᱟ᱾ ᱡᱩᱫᱤ ᱱᱚᱣᱟ ᱞᱟᱹᱜᱤᱫ ᱛᱮ ᱡᱩᱫᱤ ᱤᱧ ᱡᱩᱫᱤ ᱡᱤᱣᱤ ᱦᱚᱸ ᱟᱞᱟᱭ ᱦᱩᱭᱩᱜ ᱛᱤᱧᱟᱹ, ᱥᱮ ᱤᱧ ᱡᱟᱦᱟᱸ ᱡᱟᱭᱜᱟ ᱨᱮ ᱱᱤᱛ ᱢᱤᱱᱟᱹᱧᱟ, ᱚᱱᱟ ᱡᱟᱭᱜᱟ ᱦᱚᱸ ᱡᱩᱫᱤ ᱤᱠᱟᱹ ᱜᱤᱰᱤ ᱦᱩᱭᱩᱜ ᱛᱤᱧᱟᱹ, ᱛᱚ ᱚᱱᱟ ᱦᱚᱸᱧ ᱤᱠᱟᱹ ᱜᱤᱰᱤᱭᱟ᱾ ᱥᱮ ᱡᱩᱫᱤ ᱚᱱᱟ ᱡᱟᱭᱜᱟ ᱠᱷᱚᱱ ᱡᱩᱫᱤ ᱤᱧ ᱠᱚ ᱚᱪᱚᱜᱤᱧᱟ, ᱡᱟᱭᱜᱟ ᱢᱟᱱᱮ ᱡᱟᱦᱟᱸ ᱯᱚᱫᱽ ᱱᱤᱛ ᱠᱚ ᱮᱢ ᱟᱠᱟᱫᱤᱧᱟ, ᱡᱟᱦᱟᱸ ᱫᱚ ᱴᱟᱭᱜᱟᱨ ᱡᱚᱭᱨᱟᱢ ᱢᱟᱦᱟᱛᱚᱣᱟᱜ ᱯᱟᱨᱴᱤ ᱨᱮ, ᱡᱟᱦᱟᱸ ᱫᱚ ᱡᱷᱟᱲᱠᱷᱚᱸᱰ ᱞᱳᱠᱛᱟᱱᱛᱨᱤᱠ ᱠᱨᱟᱱᱛᱤᱠᱟᱨᱤ ᱢᱳᱨᱪᱟ, ᱚᱱᱟ ᱠᱷᱚᱱ ᱦᱚᱸ ᱡᱩᱫᱤ ᱠᱚ ᱩᱰᱩᱠ ᱜᱤᱰᱤ ᱠᱟᱹᱧᱟ, ᱛᱚ ᱮᱱᱛᱮ ᱨᱮᱦᱚᱸ ᱤᱧ ᱫᱚ ᱱᱚᱣᱟ ᱡᱟᱦᱟᱸᱧ ᱨᱚᱲᱮᱫᱼᱟ, ᱚᱱᱟ ᱫᱚ ᱮᱱᱠᱟ ᱜᱮ ᱛᱟᱦᱮᱱ ᱛᱤᱧᱟᱹ ᱟᱨ ᱨᱚᱲ ᱛᱮᱜᱮᱧ ᱛᱟᱦᱮᱱᱟ᱾ ᱟᱨᱦᱚᱸ ᱩᱱᱤ ᱟᱹᱰᱤᱜᱟᱱ ᱠᱟᱛᱷᱟ ᱩᱱᱤ ᱠᱚ ᱠᱩᱞᱤ ᱠᱮᱫᱮᱭᱟ, ᱛᱚ ᱚᱱᱟᱨᱮ ᱩᱱᱤ ᱡᱚᱵᱟᱵ ᱮ ᱮᱢ ᱟᱠᱟᱫ ᱛᱟᱦᱮᱱᱟ᱾ ᱛᱚ ᱱᱚᱣᱟ ᱩᱱᱤᱭᱟᱜ ᱠᱟᱛᱷᱟ ᱟᱸᱡᱚᱢ ᱠᱟᱛᱮ ᱜᱮ ᱴᱟᱭᱜᱟᱨ ᱡᱚᱭᱨᱟᱢ ᱢᱟᱦᱟᱛᱚ, ᱡᱷᱟᱲᱠᱷᱚᱸᱰ ᱞᱳᱠᱛᱟᱱᱛᱨᱤᱠ ᱠᱨᱟᱱᱛᱤᱠᱟᱨᱤ ᱢᱳᱨᱪᱟ, ᱩᱱᱠᱩ ᱠᱚ ᱟᱹᱲᱤᱥᱮᱱᱟ ᱠᱚ, ᱩᱱᱠᱩ ᱵᱷᱟᱹᱜᱤ ᱵᱟᱠᱚ ᱵᱩᱡᱷᱟᱹᱣ ᱞᱮᱜᱼᱟ᱾ ᱟᱨ ᱱᱤᱥᱟ ᱵᱷᱟᱜᱚᱛ ᱫᱚ ᱡᱷᱟᱲᱠᱷᱚᱸᱰ ᱞᱳᱠᱛᱟᱱᱛᱨᱤᱠ ᱠᱨᱟᱱᱛᱤᱠᱟᱨᱤ ᱢᱳᱨᱪᱟ, JLKM party ᱠᱷᱚᱱ ᱠᱚ ᱩᱰᱩᱠ ᱠᱮᱫᱮᱭᱟ᱾ ᱛᱚ ᱚᱱᱟ ᱛᱟᱭᱚᱢ ᱱᱤᱥᱟ ᱵᱷᱟᱜᱚᱛ ᱟᱹᱰᱤᱜᱟᱱ ᱠᱟᱛᱷᱟ ᱟᱨᱦᱚᱸᱭ ᱨᱚᱲ ᱟᱠᱟᱫᱼᱟ᱾ ᱩᱱᱤ ᱱᱚᱣᱟ ᱠᱟᱛᱷᱟᱭ ᱢᱮᱱ ᱠᱟᱜᱼᱟ ᱡᱮ ᱢᱤᱫ ᱫᱷᱟᱣ ᱚᱱᱟ ᱥᱟᱨᱱᱟ ᱥᱛᱷᱚᱞ ᱨᱮᱱᱟᱜ ᱛᱟᱦᱮᱸ ᱠᱟᱱᱟ, ᱥᱟᱨᱱᱟ ᱡᱷᱟᱱᱰᱟ ᱚᱸᱰᱮ ᱠᱷᱚᱱᱮ ᱚᱪᱚᱜ ᱞᱮᱜᱼᱟ ᱢᱤᱫ ᱡᱟᱭᱜᱟ ᱠᱷᱚᱱᱟᱜ᱾ ᱟᱨ ᱚᱸᱰᱮ ᱫᱚ ᱞᱟᱹᱭᱮᱫᱼᱟ ᱠᱚ ᱡᱮ ᱚᱸᱰᱮ ᱫᱚ ᱦᱟᱸᱜ ᱤᱥᱟᱭ ᱟᱨ ᱥᱟᱨᱱᱟ, ᱡᱟᱦᱟᱸᱭ ᱫᱚ ᱟᱹᱫᱤᱵᱟᱹᱥᱤ ᱜᱮ ᱡᱟᱦᱟᱸ ᱤᱥᱟᱹᱭ ᱠᱚ ᱵᱮᱱᱟᱣ ᱠᱟᱱᱟ ᱟᱨ ᱡᱟᱦᱟᱸᱭ ᱫᱚ ᱥᱟᱨᱱᱟ ᱚᱨᱤᱡᱤᱱᱟᱞ ᱟᱹᱫᱤᱵᱟᱹᱥᱤ ᱠᱟᱱᱟ ᱠᱚ, ᱩᱱᱠᱩᱣᱟᱜ ᱡᱷᱚᱜᱽᱲᱟ ᱛᱟᱦᱮᱸ ᱠᱟᱱᱟ᱾ ᱚᱱᱟ ᱛᱟᱞᱟ ᱨᱮᱦᱚᱸ ᱱᱤᱥᱟ ᱵᱷᱚᱜᱚᱛ ᱟᱹᱰᱤ ᱡᱟᱹᱥᱛᱤ ᱚᱸᱰᱮ ᱨᱚᱲ ᱞᱮᱜᱼᱟᱭ᱾ ᱩᱱᱤ ᱨᱚᱲ ᱞᱮᱜᱼᱟ ᱡᱮ ᱡᱟᱦᱟᱸᱭ ᱫᱚ ᱫᱷᱚᱨᱢᱟᱱᱛᱨᱤᱛ ᱟᱹᱫᱤᱵᱟᱹᱥᱤ ᱡᱟᱦᱟᱸᱭ ᱠᱟᱱᱟ ᱠᱚ, ᱡᱟᱦᱟᱸᱭ ᱫᱚ ᱨᱩᱲᱤᱵᱟᱫᱤ ᱯᱚᱨᱚᱢᱯᱚᱨᱟ ᱵᱟᱠᱚ ᱢᱟᱱᱟᱣᱮᱜᱼᱟ, ᱡᱟᱦᱟᱸ ᱫᱚ ᱟᱥᱚᱞ ᱟᱹᱫᱤᱵᱟᱹᱥᱤ ᱵᱟᱝ ᱠᱟᱱᱟ ᱠᱚ, ᱱᱤᱛᱚᱜ ᱡᱟᱦᱟᱸ ᱤᱥᱟᱭ ᱫᱷᱚᱨᱢ ᱛᱮᱠᱚ ᱪᱟᱞᱟᱣ ᱠᱟᱱᱟ, ᱥᱮ ᱢᱩᱥᱞᱤᱢ ᱫᱷᱚᱨᱢ ᱛᱮᱠᱚ ᱪᱟᱞᱟᱣ ᱠᱟᱱᱟ, ᱥᱮ ᱵᱳᱫᱷ ᱫᱷᱚᱨᱢ ᱛᱮᱠᱚ ᱪᱟᱞᱟᱣ ᱠᱟᱱᱟ, ᱥᱮ ᱟᱨᱦᱚᱸ ᱮᱴᱟᱜ ᱥᱮᱫ ᱠᱚ ᱪᱟᱞᱟᱣ ᱠᱟᱱᱟ, ᱩᱱᱠᱩ ᱫᱚ ᱟᱹᱫᱤᱵᱟᱹᱥᱤᱭᱟᱜ ᱟᱨᱟᱠᱪᱷᱚᱱ ᱵᱟᱝ ᱧᱟᱢ ᱪᱮ, ᱚᱱᱠᱟ ᱟᱹᱰᱤᱜᱟᱱ ᱠᱟᱛᱷᱟ ᱩᱱᱤ ᱨᱚᱲ ᱞᱮᱜᱼᱟ᱾ ᱛᱚ ᱩᱱᱨᱮ ᱠᱚᱱᱴᱨᱳᱵᱷᱟᱨᱥᱤ ᱦᱩᱭ ᱞᱮᱱᱟ, ᱨᱟᱯᱟᱪᱟᱜ ᱦᱩᱭ ᱞᱮᱱᱟ, ᱠᱟᱛᱷᱟ ᱨᱟᱯᱟᱪᱟᱜ᱾ ᱛᱚ ᱩᱱᱨᱮ ᱴᱟᱭᱜᱟᱨ ᱡᱚᱭᱨᱟᱢ ᱢᱟᱦᱟᱛᱚ ᱠᱚ ᱠᱩᱞᱤ ᱞᱮᱫᱮᱭᱟ ᱡᱮ ᱟᱢᱨᱮᱱ ᱡᱟᱦᱟᱸᱭ ᱱᱮᱛᱟ ᱠᱟᱱᱟᱭ ᱱᱤᱥᱟ ᱵᱷᱚᱜᱚᱛ, ᱱᱚᱝᱠᱟ ᱱᱚᱝᱠᱟᱱ ᱠᱟᱛᱷᱟᱭ ᱨᱚᱲᱮᱜᱼᱟ, ᱛᱚ ᱚᱱᱟᱨᱮ ᱟᱢ ᱪᱮᱫ ᱮᱢ ᱢᱮᱱᱟ? ᱛᱚ ᱩᱱᱨᱮ ᱴᱟᱭᱜᱟᱨ ᱡᱚᱭᱨᱟᱢ ᱢᱟᱦᱟᱛᱚ ᱱᱚᱣᱟ ᱠᱟᱛᱷᱟᱭ ᱢᱮᱱ ᱞᱮᱜᱼᱟ ᱡᱮ ᱱᱤᱥᱟ ᱵᱷᱚᱜᱚᱛᱟᱜ ᱫᱚ ᱟᱭᱟᱜ ᱥᱚᱢᱟᱡᱽ ᱨᱮᱱᱟᱜ ᱠᱟᱛᱷᱟ ᱠᱟᱱᱟ, ᱟᱭᱟᱜ ᱥᱚᱢᱟᱡᱽ ᱨᱮ ᱩᱱᱤ ᱪᱮᱫ ᱞᱮᱠᱟᱭ ᱨᱚᱲᱟ ᱵᱟᱭ ᱨᱚᱲᱟ ᱚᱱᱟ ᱫᱚ ᱟᱡ ᱮ ᱵᱟᱲᱟᱭᱟ, ᱚᱱᱟ ᱫᱚ ᱟᱭᱟᱜ ᱢᱮᱴᱟᱨ ᱠᱟᱱᱟ᱾ ᱢᱮᱱᱠᱷᱟᱱ ᱱᱤᱛᱚᱜ ᱡᱚᱠᱷᱚᱱ ᱠᱩᱲᱵᱤ ᱵᱤᱨᱳᱫᱷ ᱨᱮ ᱡᱚᱠᱷᱚᱱᱮ ᱨᱚᱲ ᱠᱮᱜᱼᱟ, ᱟᱹᱫᱤᱵᱟᱹᱥᱤᱭᱟᱜ ᱥᱟᱯᱳᱨᱴ ᱨᱮ ᱡᱚᱠᱷᱚᱱᱮ ᱨᱚᱲ ᱠᱮᱜᱼᱟ, ᱪᱮᱫᱟᱜ ᱥᱮ ᱡᱚᱛᱚ ᱟᱹᱫᱤᱵᱟᱹᱥᱤ ᱞᱮᱠᱟ ᱱᱚᱣᱟ ᱜᱮᱠᱚ ᱠᱷᱚᱡᱚᱜ ᱠᱟᱱᱟ ᱡᱮ ᱮᱠᱮᱱ ᱠᱩᱲᱵᱤ ᱫᱚ ᱵᱟᱝ, ᱮᱴᱟᱜ ᱡᱟᱹᱛᱤ ᱦᱚᱸ ᱡᱟᱦᱟᱸ ᱫᱚ ᱡᱷᱟᱲᱠᱷᱚᱸᱰ ᱨᱮ ᱢᱮᱱᱟᱜ ᱠᱚᱣᱟ, ᱩᱱᱠᱩ ᱢᱩᱞᱵᱟᱹᱥᱤ ᱠᱟᱱ ᱜᱮᱭᱟ ᱠᱚ, ᱱᱚᱰᱮ ᱟᱹᱰᱤ ᱫᱤᱱ ᱠᱷᱚᱱ ᱢᱮᱱᱟᱜ ᱠᱚᱣᱟ, ᱢᱮᱱᱠᱷᱟᱱ ᱮᱱᱛᱮ ᱨᱮᱦᱚᱸ ᱡᱮᱢᱚᱱ ᱩᱱᱠᱩ ᱫᱚ ST ᱨᱮᱫᱚ ᱵᱟᱠᱚ ᱵᱚᱞᱚᱱ ᱢᱟ᱾ ᱪᱮᱫᱟᱜ ᱥᱮ ST ᱨᱮ ᱵᱚᱞᱚ ᱠᱟᱛᱮᱫ ᱦᱚᱸ ᱟᱹᱫᱤᱵᱟᱹᱥᱤ ᱩᱱᱟᱹᱜ ᱫᱤᱱ ᱠᱷᱚᱱ ST ᱨᱮ ᱢᱮᱱᱟᱜ ᱠᱚᱣᱟ, ᱢᱮᱱᱠᱷᱟᱱ ᱮᱱᱛᱮ ᱨᱮᱦᱚᱸ ᱟᱹᱰᱤᱜᱟᱱ ᱦᱚᱠ ᱟᱹᱭᱫᱟᱹᱨ ᱱᱩᱠᱩ ᱵᱟᱠᱚ ᱧᱟᱢ ᱟᱠᱟᱫᱼᱟ᱾ ᱟᱨ ᱱᱤᱛ ᱦᱚᱸ ᱟᱠᱚᱣᱟᱜ ᱡᱟᱭᱜᱟ ᱠᱷᱚᱱ ᱠᱚ ᱞᱟᱜᱟᱭᱮᱫ ᱠᱚᱣᱟ, ᱥᱮ ᱟᱨᱦᱚᱸ ᱱᱚᱠᱨᱤ ᱪᱟᱹᱠᱨᱤ ᱵᱟᱠᱚ ᱧᱟᱢᱮᱫᱼᱟ ᱠᱚ, ᱟᱹᱰᱤᱜᱟᱱ ᱡᱟᱭᱜᱟ ᱨᱮ ᱵᱷᱮᱠᱮᱱᱥᱤ ᱵᱟᱝ ᱩᱰᱩᱠᱚᱜ ᱠᱟᱱᱟ, ᱥᱮ ᱟᱨᱦᱚᱸ ᱯᱷᱮᱠ ᱥᱟᱨᱴᱤᱯᱷᱤᱠᱮᱴ ᱵᱮᱱᱟᱣ ᱠᱟᱛᱮ ᱱᱚᱰᱮ ᱱᱩᱠᱩᱣᱟᱜ ᱪᱟᱹᱠᱨᱤ ᱠᱚ ᱦᱟᱛᱟᱣᱮᱫᱼᱟ ᱠᱚ, ᱮᱴᱟᱜ ᱡᱟᱹᱛᱤ ᱠᱚ ᱦᱟᱛᱟᱣᱮᱫᱼᱟ᱾ ᱱᱚᱣᱟ ᱠᱚ ᱟᱹᱰᱤᱜᱟᱱ ᱱᱩᱠᱩᱣᱟᱜ ᱥᱚᱢᱚᱥᱥᱟ ᱢᱮᱱᱟᱜᱼᱟ᱾ ᱟᱨᱦᱚᱸ ᱚᱱᱟ ᱥᱟᱶᱛᱮ ᱟᱨᱦᱚᱸ ᱟᱹᱰᱤᱜᱟᱱ ᱥᱩᱵᱤᱫᱷᱟ ᱥᱚᱨᱠᱟᱨ ᱥᱮᱫ ᱠᱷᱚᱱ ᱱᱩᱠᱩ ST ᱵᱟᱠᱚ ᱧᱟᱢᱮᱫᱼᱟ, ᱟᱹᱫᱤᱵᱟᱹᱥᱤ ᱵᱟᱠᱚ ᱧᱟᱢᱮᱫᱼᱟ᱾ ᱟᱨᱦᱚᱸ ᱡᱩᱫᱤ ᱱᱤᱱᱟᱹᱜ ᱢᱟᱨᱟᱝ ᱠᱚ ᱧᱟᱢᱮᱫᱼᱟ, ᱚᱱᱟᱜᱮ ᱦᱟᱹᱴᱤᱧ ᱠᱟᱛᱮ ᱱᱤᱱᱟᱹᱜ ᱠᱟᱛᱮ ᱦᱚᱸ ᱵᱟᱝ ᱦᱩᱭᱩᱜ ᱠᱟᱱ ᱛᱟᱠᱚᱣᱟ, ᱚᱱᱟ ᱡᱟᱭᱜᱟ ᱨᱮ ᱡᱩᱫᱤ ᱟᱨᱦᱚᱸ ᱮᱴᱟᱜ ᱡᱟᱹᱛᱤ ᱡᱩᱫᱤ ᱱᱚᱰᱮ ST ᱛᱟᱞᱟ ᱨᱮᱠᱚ ᱢᱮᱥᱟᱜᱼᱟ, ᱛᱚ ᱛᱤᱱᱟᱹᱜ ᱠᱚᱥᱴᱚ ᱦᱩᱭᱩᱜᱼᱟ᱾ ᱡᱟᱦᱟᱸᱭ ᱫᱟᱲᱮ ᱫᱟᱲᱮ ᱠᱚᱠᱚ ᱦᱤᱡᱩᱜ ᱠᱟᱱᱟ ᱦᱟᱸᱜ, ᱩᱱᱠᱩ ᱢᱟᱠᱚ ᱫᱟᱲᱮ ᱜᱮ, ᱚᱱᱟ ᱛᱮᱜᱮ ᱛᱚ ᱨᱮᱞ ᱠᱚ ᱡᱟᱢ ᱫᱟᱲᱮᱭᱟᱜ ᱠᱟᱱᱟ, ᱵᱚᱥ ᱠᱚ ᱡᱟᱢ ᱫᱟᱲᱮᱭᱟᱜ ᱠᱟᱱᱟ᱾ ᱟᱨᱦᱚᱸ ᱢᱟᱱᱮ ᱡᱚᱠᱷᱚᱱ ᱠᱮᱱᱫᱨᱚ ᱥᱚᱨᱠᱟᱨ, ᱥᱮᱱᱴᱨᱟᱞ ᱜᱚᱵᱷᱚᱨᱱᱢᱮᱱᱴ ᱡᱚᱠᱷᱚᱱ ᱵᱚᱦᱚᱜ ᱠᱚ ᱛᱩᱢᱩᱫ ᱦᱚᱪᱚ ᱫᱟᱲᱮᱭᱟᱭ ᱠᱟᱱᱟ, ᱛᱚ ᱩᱱᱠᱩ ᱴᱷᱮᱱ ᱫᱚ ᱛᱤᱱᱟᱹᱜ ᱫᱟᱲᱮ ᱢᱮᱱᱟᱜᱼᱟ, ᱛᱤᱱᱟᱹᱜ ᱴᱟᱠᱟ ᱯᱩᱭᱥᱟᱹ ᱨᱮᱱᱟᱜ ᱫᱟᱲᱮ ᱢᱮᱱᱟᱜᱼᱟ, ᱥᱮ ᱟᱨᱦᱚᱸ ᱚᱞ ᱯᱟᱲᱦᱟᱣ ᱨᱮᱱᱟᱜ ᱫᱟᱲᱮ ᱢᱮᱱᱟᱜᱼᱟ᱾ ᱡᱚᱠᱷᱚᱱ ᱩᱱᱠᱩ ᱱᱚᱰᱮ ᱠᱚ ᱦᱤᱡᱩᱜᱼᱟ, ᱛᱚ ᱢᱟᱲᱟᱝ ᱠᱷᱚᱱ ᱡᱟᱦᱟᱸᱭ ᱟᱹᱫᱤᱵᱟᱹᱥᱤ ᱢᱮᱱᱟᱜ ᱠᱚᱣᱟ, ᱡᱟᱦᱟᱸᱭ ᱫᱚ ᱨᱮᱸᱜᱮᱡ ᱚᱨᱮᱡ ᱢᱮᱱᱟᱜ ᱠᱚᱣᱟ, ᱩᱱᱠᱩᱣᱟᱜ ᱫᱚ ᱪᱮᱫ ᱪᱤᱠᱟᱹᱜᱼᱟ? ᱛᱚ ᱚᱱᱟ ᱠᱷᱟᱹᱛᱤᱨ ᱜᱮ ᱩᱱᱤ ᱢᱮᱱ ᱞᱮᱜᱼᱟ ᱡᱮ ᱩᱱᱠᱩ ᱫᱚ ᱟᱹᱫᱤᱵᱟᱹᱥᱤ ᱨᱮ ᱵᱟᱝ ᱦᱤᱡᱩᱜ ᱪᱟᱹᱭ, ᱮᱠᱮᱱ ᱩᱱᱠᱩ ᱢᱚᱛᱚ ᱫᱚ ᱵᱟᱝ, ᱢᱟᱱᱮ ᱮᱴᱟᱜ ᱡᱟᱦᱟᱸᱭ ᱫᱤᱠᱩ ᱠᱟᱱᱟ ᱠᱚ, ᱡᱟᱦᱟᱸᱭ ᱮᱴᱟᱜ ᱡᱟᱹᱛᱤ ᱠᱟᱱᱟ ᱠᱚ, ᱚᱠᱚᱭ ᱜᱮ ᱱᱚᱣᱟ ᱛᱟᱞᱟ ᱨᱮᱫᱚ ᱵᱟᱝ ᱢᱮᱥᱟᱜ ᱪᱟᱹᱭ᱾ ᱛᱚ ᱤᱱᱟᱹ ᱠᱟᱛᱷᱟ ᱜᱮᱭ ᱢᱮᱱ ᱠᱮᱜᱼᱟ᱾ ᱡᱚᱠᱷᱚᱱ ᱱᱚᱣᱟ ᱠᱟᱛᱷᱟᱭ ᱢᱮᱱ ᱠᱮᱜᱼᱟ, ᱪᱮᱫᱟᱜ ᱥᱮ ᱱᱚᱣᱟ ᱢᱟ ᱦᱟᱸᱜ ᱫᱩᱱᱤᱭᱟᱹ ᱨᱮᱱ ᱦᱚᱲ ᱦᱚᱸᱠᱚ ᱠᱷᱚᱡᱚᱜ ᱠᱟᱱᱟ, ᱡᱚᱛᱚ ᱟᱹᱫᱤᱵᱟᱹᱥᱤ ᱠᱚ ᱠᱷᱚᱡᱚᱜ ᱠᱟᱱᱟ᱾ ᱛᱚ ᱱᱚᱣᱟ ᱟᱸᱡᱚᱢ ᱠᱟᱛᱮ ᱡᱷᱟᱲᱠᱷᱚᱸᱰ ᱞᱳᱠᱛᱟᱱᱛᱨᱤᱠ ᱠᱨᱟᱱᱛᱤᱠᱟᱨᱤ ᱢᱳᱨᱪᱟ ᱟᱹᱰᱤ ᱨᱟᱹᱜᱤ ᱠᱚ ᱵᱩᱡᱷᱟᱹᱣ ᱠᱮᱜᱼᱟ ᱟᱨ ᱩᱱᱠᱩ ᱱᱤᱥᱟ ᱵᱷᱚᱜᱚᱛ ᱯᱟᱨᱴᱤ ᱠᱷᱚᱱ ᱠᱚ ᱩᱰᱩᱠ ᱠᱮᱫᱮᱭᱟ᱾ ᱛᱚᱵᱮ ᱱᱚᱣᱟ ᱨᱮ ᱱᱚᱣᱟ ᱟᱹᱰᱤᱜᱟᱱ ᱯᱚᱛᱨᱚᱠᱟᱨ ᱱᱚᱣᱟ ᱠᱚ ᱢᱮᱱᱮᱜᱼᱟ, ᱦᱚᱲ ᱠᱚ ᱱᱚᱣᱟ ᱠᱚ ᱢᱮᱱᱮᱜᱼᱟ ᱠᱚ ᱡᱮ ᱴᱟᱭᱜᱟᱨ ᱡᱚᱭᱨᱟᱢ ᱢᱟᱦᱟᱛᱚ ᱥᱮ ᱡᱷᱟᱲᱠᱷᱚᱸᱰ ᱞᱳᱠᱛᱟᱱᱛᱨᱤᱠ ᱠᱨᱟᱱᱛᱤᱠᱟᱨᱤ ᱢᱳᱨᱪᱟ, JLKM, ᱱᱚᱣᱟ ᱠᱚ ᱥᱚᱫᱚᱨ ᱠᱮᱜᱼᱟ ᱵᱟᱝᱢᱟ ᱟᱠᱚ ᱫᱚ ᱠᱩᱲᱵᱤ ᱨᱮᱱ ᱯᱩᱨᱟᱹᱯᱩᱨᱤ ᱥᱟᱯᱳᱨᱴ ᱯᱟᱨᱴᱤ ᱠᱟᱱ ᱛᱟᱠᱚᱣᱟ ᱟᱠᱚᱣᱟᱜ ᱫᱚ᱾ ᱟᱨ ᱩᱱᱠᱩ ᱫᱚ ᱠᱩᱲᱵᱤ ᱥᱟᱯᱳᱨᱴ ᱨᱮ ᱯᱩᱨᱟᱹᱯᱩᱨᱤ ᱢᱮᱱᱟᱜ ᱠᱚᱣᱟ, ᱠᱩᱲᱢᱤ ᱥᱟᱯᱳᱨᱴ ᱨᱮ, ᱡᱮ ᱩᱱᱠᱩ ᱟᱹᱫᱤᱵᱟᱹᱥᱤ ᱟᱨᱚᱠᱥᱚᱱ ᱠᱚ ᱧᱟᱢ ᱢᱟ᱾ ᱛᱚ ᱱᱚᱜᱼᱚ ᱱᱤᱭᱟᱹ ᱜᱮ ᱛᱟᱦᱮᱸ ᱠᱟᱱᱟ ᱛᱮᱦᱮᱧᱟᱜ ᱵᱷᱤᱰᱤᱭᱳ ᱨᱮᱫᱚ, ᱱᱚᱣᱟ ᱜᱮ ᱞᱟᱹᱭ ᱨᱮᱱᱟᱜ ᱛᱟᱦᱮᱸ ᱠᱟᱱᱟ ᱡᱮ ᱢᱤᱫᱴᱮᱱ ᱟᱹᱫᱤᱵᱟᱹᱥᱤ ᱱᱮᱛᱟ, ᱟᱹᱫᱤᱵᱟᱹᱥᱤ ᱱᱮᱛᱨᱤ ᱟᱵᱚ ᱵᱚᱱ ᱢᱮᱱᱟ ᱦᱤᱱᱫᱤ ᱛᱮᱫᱚ, ᱟᱨ ᱦᱚᱲ ᱛᱮᱫᱚ ᱜᱚᱜᱚ ᱦᱚᱲ ᱞᱤᱰᱟᱨ, ᱜᱚᱜᱚ ᱦᱚᱲ ᱟᱹᱭᱩᱨᱤᱭᱟᱹ, ᱡᱟᱦᱟᱸᱭ ᱫᱚ ᱡᱷᱟᱲᱠᱷᱚᱸᱰ ᱞᱳᱠᱛᱟᱱᱛᱨᱤᱠ ᱠᱨᱟᱱᱛᱤᱠᱟᱨᱤ ᱢᱳᱨᱪᱟ, ᱴᱟᱭᱜᱟᱨ ᱡᱚᱭᱨᱟᱢ ᱢᱟᱦᱟᱛᱚᱣᱟᱜ ᱯᱟᱨᱴᱤ ᱨᱮ ᱡᱟᱦᱟᱸᱭ ᱛᱟᱦᱮᱸ ᱠᱟᱱᱟ, ᱩᱱᱤ ᱟᱠᱚᱣᱟᱜ ᱯᱟᱨᱴᱤ ᱠᱷᱚᱱ, JLKM ᱠᱷᱚᱱ, ᱡᱷᱟᱲᱠᱷᱚᱸᱰ ᱞᱳᱠᱛᱟᱱᱛᱨᱤᱠ ᱠᱨᱟᱱᱛᱤᱠᱟᱨᱤ ᱢᱳᱨᱪᱟ ᱠᱷᱚᱱ ᱠᱚ ᱩᱰᱩᱠ ᱟᱠᱟᱫᱮᱭᱟ᱾ ᱟᱨ ᱱᱤᱛ ᱫᱚ ᱩᱱᱤ 6 ᱵᱚᱪᱷᱚᱨ ᱫᱷᱟᱹᱵᱤᱡ ᱩᱱᱤ ᱫᱚ ᱵᱟᱝ ᱫᱚ ᱚᱱᱟ ᱯᱟᱨᱴᱤ ᱨᱮ ᱛᱟᱦᱮᱸ ᱫᱟᱲᱮᱭᱟᱜᱼᱟ ᱟᱨ ᱵᱟᱝ ᱫᱚ ᱚᱱᱟ ᱯᱟᱨᱴᱤ ᱠᱷᱚᱱ ᱡᱟᱦᱟᱱᱟᱜ ᱤᱞᱮᱠᱥᱚᱱ ᱮ ᱞᱟᱹᱲᱦᱟᱹᱭ ᱫᱟᱲᱮᱭᱟᱜᱼᱟ᱾ ᱛᱚ ᱱᱚᱣᱟ ᱜᱮ ᱢᱮᱱᱟᱜᱼᱟ, ᱟᱯᱮᱭᱟᱜ ᱪᱮᱫ ᱵᱤᱪᱟᱹᱨ ᱢᱮᱱᱟᱜᱼᱟ ᱡᱮ ᱱᱚᱣᱟ ᱫᱚ ᱛᱤᱱᱟᱹᱜ ᱵᱟᱹᱲᱤᱡ ᱠᱚ ᱠᱟᱹᱢᱤ ᱠᱮᱜᱼᱟ? ᱥᱮ ᱡᱟᱦᱟᱸᱭ ᱠᱩᱲᱵᱤ ᱡᱟᱦᱟᱸ ST ᱨᱮᱠᱚ ᱵᱚᱞᱚᱜ ᱠᱟᱱᱟ, ᱚᱱᱟ ᱛᱤᱱᱟᱹᱜ ᱱᱟᱯᱟᱭᱟ ᱥᱮ ᱛᱤᱱᱟᱹᱜ ᱵᱟᱹᱲᱤᱡᱼᱟ, ᱚᱱᱟ ᱠᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱟᱯᱮᱭᱟᱜ ᱠᱚᱢᱮᱱᱴ ᱨᱟᱠᱟᱵ ᱠᱟᱛᱮ ᱟᱨᱦᱚᱸ ᱢᱤᱫᱴᱮᱱ ᱵᱷᱤᱰᱤᱭᱳ ᱟᱨᱦᱚᱸᱧ ᱵᱮᱱᱟᱣ ᱛᱟᱵᱚᱱᱟ᱾ ᱴᱷᱤᱠ ᱜᱮᱭᱟ, ᱢᱟ ᱛᱚᱵᱮ ᱥᱟᱱᱟᱢ ᱠᱚ ᱡᱚᱦᱟᱨ᱾